ᱥᱟᱱᱟᱢ ᱠᱚ ᱛᱟᱞᱟᱨᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱱᱚᱣᱟ ᱫᱩᱞᱟᱹᱲ ᱫᱚᱨᱭᱟ ᱪᱮᱱᱮᱞ ᱨᱮ ᱟᱯᱮ ᱥᱟᱱᱟᱢ ᱠᱚ ᱞᱟᱥᱟᱲᱦᱮᱫ ᱥᱟᱹᱜᱩᱱ ᱡᱚᱦᱟᱨ, ᱥᱟᱶᱛᱮ ᱞᱟᱥᱟᱲᱦᱮᱫ ᱨᱟᱹᱥᱠᱟᱹ ᱥᱮᱞᱮᱫ ᱟᱯᱮ ᱥᱟᱱᱟᱢ ᱠᱚ ᱟᱛᱟᱝ ᱫᱟᱨᱟᱢ᱾ ᱛᱚ ᱫᱮᱞᱟ ᱵᱚᱱ ᱛᱮᱦᱮᱧ ᱟᱵᱚ ᱱᱚᱝᱠᱟᱱ ᱢᱤᱫ ᱱᱟᱣᱟ ᱡᱤᱱᱤᱥ ᱵᱚᱱ ᱵᱟᱰᱟᱭᱟ, ᱡᱮ ᱟᱵᱚ ᱱᱚᱜᱼᱚᱭ ᱫᱤᱱᱟᱹᱢ ᱡᱟᱦᱟᱸ ᱵᱚᱱ ᱵᱮᱵᱚᱦᱟᱨᱮᱫᱼᱟ ᱟᱵᱚᱣᱟᱜ ᱱᱚᱣᱟ ᱥᱢᱟᱨᱴᱯᱷᱳᱱ, ᱡᱟᱦᱟᱸ ᱥᱢᱟᱨᱴ ᱢᱳᱵᱟᱭᱤᱞ ᱨᱮ ᱱᱚᱜᱼᱚᱭ ᱟᱵᱚ ᱚᱞ ᱪᱤᱠᱤ ᱪᱮ ᱥᱟᱱᱛᱟᱲ ᱢᱟ ᱱᱚᱣᱟ ᱢᱟ ᱟᱵᱚ ᱯᱷᱚᱱᱴ ᱵᱚᱱ ᱤᱭᱩᱡᱮᱫ ᱜᱮᱭᱟ, ᱢᱳᱵᱟᱭᱤᱞ ᱨᱮ ᱡᱚᱛᱚ ᱞᱮᱠᱟᱱ ᱠᱷᱮᱛᱨᱚ ᱨᱮᱵᱚᱱ ᱵᱮᱵᱚᱦᱟᱨᱮᱫᱼᱟ, ᱢᱮᱱᱢᱟ ᱦᱳᱣᱟᱴᱥᱮᱯ ᱨᱮ, ᱯᱷᱮᱥᱵᱩᱠ ᱨᱮ, ᱴᱩᱭᱴᱚᱨ, ᱮᱢᱟᱱ ᱥᱳᱥᱟᱞ ᱢᱤᱰᱤᱭᱟ ᱡᱚᱛᱚ ᱥᱟᱭᱤᱴ ᱨᱮ, ᱯᱷᱳᱴᱳ ᱨᱮ, ᱵᱷᱤᱰᱤᱭᱳ ᱮᱰᱤᱴᱤᱝ, ᱥᱟᱱᱟᱢ ᱞᱮᱠᱟᱱ ᱠᱷᱮᱛᱨᱚ ᱨᱮ ᱢᱳᱵᱟᱭᱤᱞ ᱱᱚᱢᱵᱚᱨ ᱥᱮᱵᱷ ᱨᱮ ᱥᱟᱱᱛᱟᱲᱤ ᱚᱞ ᱪᱤᱠᱤ ᱵᱚᱱ ᱵᱮᱵᱚᱦᱟᱨ ᱫᱟᱲᱮᱭᱟᱜ ᱠᱟᱱ ᱜᱮᱭᱟ᱾ ᱢᱮᱱᱠᱷᱟᱱ ᱱᱚᱣᱟ ᱥᱟᱶ ᱥᱟᱶᱛᱮ ᱡᱟᱦᱟᱸ ᱡᱮ ᱟᱵᱚᱨᱮᱱ ᱦᱚ ᱵᱚᱭᱦᱟ ᱢᱤᱥᱨᱟ ᱠᱚᱣᱟᱜ ᱡᱟᱦᱟᱸ ᱵᱷᱟᱥᱟ ᱢᱮᱱᱟᱜ ᱛᱟᱠᱚᱣᱟ, ᱡᱟᱦᱟᱸ ᱞᱤᱯᱤ, ᱡᱟᱦᱟᱸ ᱫᱚᱵᱚᱱ ᱢᱮᱱᱮᱫᱼᱟ ᱩᱨᱟᱝ ᱪᱤᱛᱤ ᱢᱮᱱᱛᱮ ᱡᱟᱦᱟᱸ ᱵᱚᱱ ᱵᱟᱰᱟᱭᱮᱫᱼᱟ, ᱛᱚ ᱚᱱᱟ ᱩᱨᱟᱝ ᱪᱤᱛᱤ, ᱚᱱᱟ ᱩᱨᱟᱝ ᱞᱤᱯᱤ ᱛᱮ, ᱚᱱᱟ ᱞᱟᱲᱠᱟ ᱵᱷᱟᱥᱟ, ᱚᱱᱟ ᱦᱚ ᱵᱷᱟᱥᱟ ᱛᱮ ᱚᱠᱟ ᱞᱮᱠᱟ ᱛᱮᱦᱮᱧᱟᱜ ᱱᱚᱣᱟ ᱱᱟᱦᱟᱜ ᱡᱩᱜᱽ ᱨᱮ ᱱᱚᱣᱟ ᱟᱵᱚᱣᱟᱜ ᱢᱳᱵᱟᱭᱤᱞ ᱨᱮ, ᱢᱮᱱᱫᱚ ᱟᱵᱚᱣᱟᱜ ᱱᱚᱜᱼᱚᱭ ᱱᱚᱝᱠᱟᱱ ᱥᱢᱟᱨᱴᱯᱷᱳᱱ ᱨᱮ ᱪᱮᱫ ᱞᱮᱠᱟ ᱵᱚᱱ ᱚᱞ ᱫᱟᱲᱮᱭᱟᱜᱼᱟ, ᱟᱨ ᱚᱱᱟ ᱯᱷᱳᱴᱳ ᱪᱮᱛᱟᱱ ᱨᱮ ᱚᱠᱟ ᱞᱮᱠᱟ ᱵᱚᱱ ᱚᱞᱟ, ᱡᱟᱦᱟᱸ ᱞᱮᱠᱟ ᱧᱩᱛᱩᱢ ᱦᱩᱭᱮᱱ, ᱪᱮ ᱢᱤᱫᱴᱟᱝ ᱰᱟᱭᱞᱚᱜ ᱦᱩᱭᱮᱱ, ᱪᱮ ᱡᱟᱦᱟᱱᱟᱜ ᱜᱮ ᱪᱮᱫ ᱪᱚᱝ ᱚᱞ ᱥᱟᱱᱟᱭᱮᱫ ᱵᱚᱱᱟ, ᱡᱟᱦᱟᱸ ᱞᱮᱠᱟ ᱯᱤᱠᱥᱟᱨᱴ ᱪᱮ ᱮᱢᱟᱱ ᱯᱷᱳᱴᱳ ᱥᱚᱯᱷᱴᱣᱮᱭᱟᱨ ᱠᱚᱨᱮ ᱪᱮᱫ ᱞᱮᱠᱟ ᱵᱚᱱ ᱤᱭᱩᱡᱟ ᱢᱤᱫᱴᱟᱝ ᱟᱵᱚ ᱦᱚ ᱞᱮᱝᱜᱩᱭᱮᱡᱽ ᱡᱟᱦᱟᱸ ᱩᱨᱟᱝ ᱪᱤᱛᱤ, ᱛᱚ ᱚᱱᱟ ᱨᱮᱱᱟᱝ ᱠᱟᱹᱢᱤ ᱦᱚᱨᱟ ᱪᱮ ᱚᱱᱟ ᱨᱮᱱᱟᱝ ᱴᱮᱠᱱᱤᱠᱟᱞ ᱵᱷᱤᱰᱤᱭᱳ ᱛᱮᱦᱮᱧ ᱟᱯᱮ ᱥᱟᱢᱟᱝ ᱨᱤᱧ ᱥᱚᱫᱚᱨᱮᱜᱼᱟ᱾ ᱟᱨ ᱡᱟᱦᱟᱸ ᱜᱮ ᱟᱵᱚ ᱱᱚᱰᱮ ᱱᱚᱣᱟ ᱫᱩᱞᱟᱹᱲ ᱫᱚᱨᱭᱟ ᱵᱚᱱ ᱧᱮᱞᱮᱫ ᱥᱟᱱᱟᱢ ᱵᱚᱭᱦᱟ ᱢᱤᱥᱨᱟ ᱠᱚᱴᱷᱮᱱ ᱟᱨᱫᱟᱥ, ᱢᱟ ᱚᱱᱟ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱮᱱᱟᱝ ᱱᱚᱣᱟ ᱡᱤᱱᱤᱥ ᱯᱮ ᱵᱩᱡᱷᱟᱹᱣ ᱛᱤᱭᱳᱜ ᱫᱟᱲᱮᱭᱟᱜᱼᱟ᱾ ᱟᱨ ᱫᱮᱞᱟ ᱵᱚᱱ ᱥᱟᱱᱟᱢ ᱠᱚ ᱛᱮᱜᱮ ᱵᱚᱱ ᱪᱮᱥᱴᱟᱭᱟ ᱟᱵᱚ ᱦᱚ ᱵᱷᱟᱥᱟ ᱵᱚᱱ ᱪᱮᱫᱚᱜᱼᱟ, ᱩᱨᱟᱝ ᱪᱤᱛᱤ ᱵᱚᱱ ᱵᱟᱲᱟᱭᱟ, ᱚᱞ ᱪᱤᱠᱤ ᱵᱚᱱ ᱪᱮᱫᱚᱜᱼᱟ, ᱥᱟᱱᱟᱢ ᱵᱷᱟᱥᱟ ᱵᱚᱱ ᱪᱮᱫᱚᱜᱼᱟ᱾ ᱟᱨ ᱱᱟᱣᱟ ᱜᱮᱭᱟᱱ ᱟᱨᱡᱟᱣ ᱠᱟᱛᱮ ᱱᱚᱣᱟ ᱵᱷᱟᱥᱟ, ᱱᱚᱣᱟ ᱫᱷᱟᱹᱨᱛᱤ ᱛᱟᱞᱟᱨᱮ ᱡᱟᱭᱡᱩᱜᱽ ᱡᱤᱭᱟᱹᱲ ᱥᱟᱶᱛᱮ ᱵᱚᱱ ᱪᱷᱟᱨᱟᱣ ᱯᱟᱥᱱᱟᱣᱟ᱾ ᱛᱚ ᱚᱱᱟ ᱢᱮᱱᱛᱮ ᱟᱯᱮ ᱥᱟᱱᱟᱢ ᱠᱚ ᱛᱟᱞᱟᱨᱮ ᱱᱮᱦᱚᱨ, ᱫᱮᱞᱟ ᱵᱚᱱ ᱩᱨᱟᱝ ᱪᱤᱛᱤ ᱪᱮᱫᱚᱜ ᱟᱨ ᱢᱳᱵᱟᱭᱤᱞ ᱨᱮ ᱚᱠᱟ ᱞᱮᱠᱟᱛᱮ ᱵᱚᱱ ᱚᱞ ᱦᱚᱪᱚᱭᱟ ᱢᱤᱫᱴᱟᱝ ᱯᱤᱠᱥᱟᱨᱴ ᱮᱯᱞᱤᱠᱮᱥᱚᱱ ᱠᱚᱨᱮ ᱟᱨ ᱵᱟᱝᱢᱟ ᱯᱷᱳᱴᱳ ᱵᱮᱱᱟᱣ ᱡᱚᱦᱚᱜ ᱠᱚ, ᱛᱚ ᱚᱱᱟ ᱤᱫᱤ ᱠᱟᱛᱮ ᱚᱱᱟ ᱨᱮᱱᱟᱝ ᱵᱟᱰᱟᱭ ᱞᱟᱹᱜᱤᱫ ᱛᱮ ᱫᱮᱞᱟ ᱵᱚᱱ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱢᱟ ᱵᱚᱱ ᱮᱦᱚᱵᱟ ᱟᱵᱚᱣᱟᱜ ᱴᱮᱠᱱᱤᱠᱟᱞ ᱠᱟᱹᱢᱤ ᱦᱚᱨᱟ᱾ ᱛᱚᱵᱮ ᱫᱮᱞᱟ ᱵᱚᱱ ᱚᱱᱟ ᱴᱮᱠᱱᱤᱠᱟᱞ ᱛᱟᱞᱟ ᱛᱮᱵᱚᱱ ᱪᱟᱞᱟᱜᱼᱟ᱾ ᱦᱚ ᱞᱤᱯᱤ ᱪᱮ ᱩᱨᱟᱝ ᱪᱤᱛᱤ ᱢᱳᱵᱟᱭᱤᱞ ᱮᱯᱞᱤᱠᱮᱥᱚᱱ ᱯᱤᱠᱥᱟᱨᱴ ᱨᱮ ᱚᱠᱟ ᱞᱮᱠᱟ ᱥᱟᱢᱵᱟᱣ ᱠᱟᱛᱮᱱ ᱚᱠᱟ ᱞᱮᱠᱟ ᱩᱨᱟᱝ ᱪᱤᱛᱤ ᱯᱷᱚᱱᱴ ᱵᱚᱱ ᱰᱟᱣᱩᱱᱞᱳᱰᱟ, ᱚᱱᱟ ᱥᱟᱶᱛᱮ ᱯᱷᱳᱴᱳ ᱨᱮ ᱪᱮ ᱢᱳᱵᱟᱭᱤᱞ ᱨᱮ ᱚᱠᱟ ᱞᱮᱠᱟ ᱵᱚᱱ ᱚᱞᱟ᱾ ᱛᱚ ᱫᱮᱞᱟ ᱵᱚᱱ ᱱᱚᱣᱟ ᱤᱫᱤ ᱠᱟᱛᱮᱱ ᱯᱩᱭᱞᱩ ᱟᱵᱚ ᱵᱚᱱ ᱪᱟᱞᱟᱜᱼᱟ, ᱟᱵᱚ ᱜᱩᱜᱩᱞ ᱵᱚᱱ ᱪᱟᱞᱟᱜᱼᱟ᱾ ᱛᱚ ᱟᱹᱞᱤᱧ UC browser ᱠᱷᱚᱱ ᱞᱤᱧ ᱪᱟᱞᱟᱜ ᱠᱟᱱᱟ, ᱡᱟᱦᱟᱸᱭ ᱡᱟᱦᱟᱱᱟᱜ ᱵᱨᱟᱣᱡᱟᱨ ᱠᱷᱚᱱ ᱵᱚᱱ ᱥᱮᱱ ᱫᱟᱲᱮᱭᱟᱜᱼᱟ᱾ ᱛᱚ UC browser ᱞᱤᱧ ᱳᱯᱮᱱᱮᱜᱼᱟ᱾ ᱳᱯᱮᱱ ᱠᱷᱚᱱ ᱟᱹᱞᱤᱧ ᱜᱩᱜᱩᱞ ᱞᱤᱧ ᱪᱟᱞᱟᱣᱮᱱᱟ᱾ ᱟᱨ ᱜᱩᱜᱩᱞ ᱱᱚᱰᱮ ᱥᱮᱱ ᱠᱟᱛᱮᱱ ᱱᱚᱰᱮ ᱟᱵᱚ ᱥᱟᱨᱪ ᱛᱟᱵᱚᱱ ᱢᱮ ᱦᱚ ᱞᱮᱝᱜᱩᱭᱮᱡᱽ ᱯᱷᱚᱱᱴ, ᱦᱚ ᱞᱮᱝᱜᱩᱭᱮᱡᱽ ᱯᱷᱚᱱᱴ᱾ ᱱᱚᱜᱼᱚᱭ ᱱᱚᱝᱠᱟ ᱦᱩᱭᱱᱟ, ᱦᱮᱸ, ᱯᱷᱚᱱᱴᱥ᱾ ᱱᱚᱰᱮ ᱠᱷᱚᱱ ᱱᱚᱣᱟ ᱥᱟᱨᱪ ᱨᱮ ᱠᱞᱤᱠ ᱠᱟᱛᱮᱱ, ᱠᱞᱤᱠ ᱠᱮᱫ ᱯᱚᱨᱮ ᱱᱚᱜᱼᱚᱭ ᱱᱚᱰᱮ ᱪᱮᱛᱟᱱ ᱨᱮ ᱚᱰᱚᱠ ᱮᱱᱟ, ᱱᱚᱜᱼᱚᱭ ᱯᱮ ᱧᱮᱞᱮᱫ ᱜᱮᱭᱟ, Language Scripts Learning Ho Community Odisha Cry Entertainment, ᱦᱮᱸ᱾ ᱛᱚ ᱱᱚᱰᱮ ᱴᱷᱤᱠ ᱜᱮᱭᱟ, ᱱᱚᱰᱮ ᱯᱮ ᱪᱟᱞᱟᱣᱮᱱ ᱛᱟᱵᱚᱱᱟ᱾ ᱚᱸᱰᱮ ᱠᱞᱤᱠ ᱮᱱ ᱯᱚᱨᱮ ᱟᱵᱚ ᱚᱱᱟ ᱥᱟᱭᱤᱴ ᱵᱷᱤᱛᱤᱨ ᱵᱚᱱ ᱵᱚᱞᱚᱭᱮᱱᱟ, ᱡᱟᱦᱟᱱᱟᱜ ᱦᱚ ᱞᱮᱝᱜᱩᱭᱮᱡᱽ ᱥᱟᱭᱤᱴ᱾ ᱛᱚ ᱱᱚᱰᱮ ᱠᱷᱚᱱ ᱦᱟᱸᱜ ᱞᱟᱛᱟᱨ ᱥᱮᱫ ᱦᱟᱸᱜ ᱦᱤᱡᱩᱜ ᱯᱮ, ᱯᱩᱨᱟᱹ ᱞᱟᱛᱟᱨ ᱱᱚᱛᱮ ᱨᱮ ᱚᱞ ᱠᱚᱜᱼᱟ, ᱱᱚᱜᱼᱚᱭ ᱛᱟᱨᱟ ᱱᱚᱰᱮ ᱚᱞ ᱟᱠᱟᱱᱟ ᱰᱟᱣᱩᱱᱞᱳᱰ ᱦᱚ ᱯᱷᱚᱱᱴᱥ᱾ ᱛᱚ ᱱᱚᱰᱮ ᱠᱞᱤᱠ ᱠᱟᱛᱮ ᱱᱚᱣᱟ ᱯᱷᱚᱱᱴ ᱵᱚᱱ ᱰᱟᱣᱩᱱᱞᱳᱰᱟ᱾ ᱱᱚᱣᱟ ᱡᱤᱯ ᱯᱷᱟᱭᱤᱞ ᱨᱮ ᱢᱮᱱᱟᱜᱼᱟ, ᱛᱚ ᱚᱱᱟ ᱵᱚᱱ ᱰᱟᱣᱩᱱᱞᱳᱰᱮᱜᱼᱟ᱾ ᱰᱟᱣᱩᱱᱞᱳᱰ ᱪᱟᱹᱞᱩ ᱟᱠᱟᱱᱟ᱾ ᱰᱟᱣᱩᱱᱞᱳᱰ ᱪᱟᱹᱞᱩ ᱟᱠᱟᱱᱟ, ᱱᱟᱥᱮ ᱛᱟᱺᱜᱤ ᱢᱮ, ᱰᱟᱣᱩᱱᱞᱳᱰ ᱠᱚᱢᱯᱞᱤᱴ ᱮᱱᱟ᱾ ᱛᱚ ᱴᱷᱤᱠ ᱜᱮᱭᱟ, ᱱᱚᱰᱮ ᱠᱷᱚᱱ ᱟᱹᱞᱤᱧ ᱢᱤᱱᱤᱢᱟᱭᱤᱡᱽ ᱠᱟᱛᱮ ᱱᱚᱣᱟ ᱰᱟᱭᱨᱮᱠᱴ ᱟᱵᱚᱣᱟᱜ ᱯᱷᱟᱭᱤᱞ ᱢᱮᱱᱮᱡᱟᱨ ᱞᱤᱧ ᱪᱟᱞᱟᱜ ᱠᱟᱱᱟ᱾ ᱱᱚᱰᱮ ᱯᱷᱟᱭᱤᱞ ᱢᱮᱱᱮᱡᱟᱨ ᱞᱤᱧ ᱳᱯᱮᱱᱮᱜᱼᱟ᱾ ᱱᱚᱰᱮ ᱡᱤᱯ ᱨᱮ ᱦᱮᱡ ᱠᱚᱜᱼᱟ, ᱱᱚᱜᱼᱚᱭ ᱛᱚᱨᱟ᱾ ᱱᱚᱣᱟ ᱱᱤᱛᱚᱜ ᱟᱵᱚ ᱮᱠᱥᱴᱨᱟᱠᱴ ᱯᱷᱟᱭᱤᱞ ᱴᱩ, ᱢᱟᱱᱮ ᱟᱵᱚ ᱟᱹᱜᱩ ᱦᱩᱭ ᱟᱵᱚᱱᱟ ᱱᱚᱰᱮ᱾ ᱛᱚ ᱱᱚᱰᱮ ᱟᱹᱞᱤᱧ ᱱᱚᱣᱟ ᱟᱵᱚ ᱵᱚᱱ ᱵᱟᱰᱟᱭ ᱢᱟ ᱢᱮᱱᱛᱮ ᱢᱤᱫᱴᱟᱝ ᱱᱟᱣᱟ ᱯᱷᱳᱞᱰᱟᱨ ᱞᱤᱧ ᱵᱮᱱᱟᱣ ᱠᱟᱜ ᱠᱟᱱᱟ᱾ ᱚᱱᱟ ᱧᱩᱛᱩᱢ ᱫᱚᱞᱤᱧ ᱫᱚᱦᱚ ᱠᱟᱜ ᱠᱟᱱᱟ ᱦᱚ ᱯᱷᱚᱱᱴ, ᱦᱚ ᱯᱷᱚᱱᱴᱥ᱾ ᱱᱤᱛᱚᱜ ᱵᱚᱱ ᱧᱮᱞᱟ ᱦᱚ ᱯᱷᱚᱱᱴᱥ ᱚᱠᱟ ᱥᱮᱫ ᱨᱮ ᱢᱮᱱᱟᱜᱼᱟ᱾ ᱱᱚᱜᱼᱚᱭ ᱱᱚᱰᱮ ᱦᱮᱡ ᱟᱠᱟᱱᱟ᱾ ᱛᱚ ᱱᱚᱰᱮ ᱟᱹᱞᱤᱧ ᱱᱚᱣᱟ ᱞᱤᱧ ᱮᱠᱥᱴᱨᱟᱠᱴ ᱠᱟᱜ ᱠᱟᱱᱟ᱾ ᱱᱚᱰᱮ ᱦᱮᱡ ᱮᱱᱟ ᱠᱚ᱾ ᱱᱚᱰᱮ ᱵᱚᱱ ᱧᱮᱞ ᱫᱟᱲᱮᱭᱟᱠᱚᱣᱟ ᱱᱩᱠᱩ ᱟᱹᱰᱤ ᱜᱟᱱ ᱯᱷᱚᱱᱴᱥ ᱠᱚ ᱦᱮᱡ ᱮᱱᱟ, ᱦᱮᱸ ᱪᱮ? ᱢᱟᱱᱮ ᱟᱹᱰᱤ ᱯᱨᱚᱠᱟᱨ ᱯᱷᱚᱱᱴᱥ, ᱡᱟᱦᱟᱸ ᱛᱤᱱᱟᱹᱜ ᱯᱨᱚᱠᱟᱨ᱾ ᱱᱚᱰᱮ ᱦᱮᱡ ᱮᱱ ᱯᱚᱨᱮ ᱟᱵᱚ ᱫᱮᱞᱟ ᱯᱷᱟᱭᱤᱞ ᱢᱮᱱᱮᱡᱟᱨ ᱵᱷᱤᱛᱤᱨ ᱵᱚᱱ ᱪᱟᱞᱟᱜᱼᱟ᱾ ᱪᱮᱫ ᱪᱮᱠᱟ ᱦᱩᱭ ᱟᱵᱚᱱᱟ ᱚᱱᱟᱧ ᱞᱟᱹᱭ ᱟᱯᱮ ᱠᱟᱱᱟ ᱫᱷᱮᱭᱟᱱ ᱥᱮ, ᱵᱟᱠᱷᱟᱱ ᱱᱩᱠᱩ ᱯᱷᱚᱱᱴᱥ ᱯᱤᱠᱥᱟᱨᱴ ᱨᱮ ᱵᱟᱠᱚ ᱦᱤᱡᱩᱜ ᱛᱮ, ᱟᱨ ᱵᱟᱠᱚ ᱦᱮᱡ ᱞᱮᱱᱠᱷᱟᱱ ᱵᱟᱵᱚᱱ ᱚᱞ ᱫᱟᱲᱮᱭᱟᱜᱼᱟ᱾ ᱛᱚ ᱟᱵᱚ ᱯᱨᱚᱛᱷᱚᱢ ᱱᱚᱰᱮ ᱯᱷᱟᱭᱤᱞ ᱢᱮᱱᱮᱡᱟᱨ ᱨᱮᱵᱚᱱ ᱧᱮᱞ ᱠᱚᱣᱟ ᱦᱚ ᱯᱷᱚᱱᱴᱥ ᱚᱠᱟ ᱨᱮᱵᱚᱱ ᱮᱠᱥᱴᱨᱟᱠᱴ ᱟᱠᱟᱫ ᱠᱚᱣᱟ᱾ ᱚᱸᱰᱮ ᱟᱵᱚ ᱦᱚ ᱯᱷᱚᱱᱴᱥ ᱵᱚᱱ ᱵᱚᱞᱚᱭᱮᱱᱟ᱾ ᱚᱸᱰᱮ ᱠᱷᱚᱱ ᱦᱚ ᱯᱷᱚᱱᱴ ᱥᱚᱯᱷᱴᱣᱮᱭᱟᱨ ᱱᱚᱜᱼᱚᱭ, ᱛᱚ ᱱᱚᱰᱮ ᱳᱯᱮᱱ ᱠᱟᱛᱮᱱ ᱱᱩᱠᱩ ᱡᱚᱛᱚ ᱵᱚᱱ ᱢᱟᱨᱠ ᱠᱚᱣᱟ, ᱱᱩᱠᱩ ᱡᱚᱛᱚ ᱠᱚᱯᱤ ᱦᱩᱭ ᱟᱵᱚᱱᱟ, ᱦᱮᱸ ᱪᱮ? ᱱᱩᱠᱩ ᱱᱚᱝᱠᱟ ᱵᱚᱱ ᱢᱟᱨᱠ ᱠᱚᱣᱟ ᱡᱚᱛᱚ, ᱴᱤᱠ ᱠᱚᱣᱟ ᱵᱚᱱ᱾ ᱱᱩᱠᱩ ᱱᱤᱛᱚᱜ ᱫᱚ ᱟᱵᱚ ᱵᱚᱱ ᱠᱚᱯᱤ ᱠᱚᱣᱟ, ᱱᱩᱠᱩ ᱵᱚᱱ ᱠᱚᱯᱤ ᱠᱚᱣᱟ᱾ ᱱᱩᱠᱩ ᱠᱚᱯᱤ ᱠᱟᱛᱮᱱ ᱵᱚᱱ ᱫᱚᱦᱚ ᱠᱚᱣᱟ ᱚᱠᱟᱨᱮ ᱢᱟᱥᱮ? ᱯᱤᱠᱥᱟᱨᱴ ᱮᱯᱞᱤᱠᱮᱥᱚᱱ ᱵᱷᱤᱛᱤᱨ ᱨᱮ᱾ ᱯᱤᱠᱥᱟᱨᱴ ᱚᱠᱟᱭᱮᱱᱟ? ᱯᱤᱠᱥᱟᱨᱴ ᱚᱠᱟᱭᱮᱱᱟ? ᱱᱟᱥᱮᱱᱟᱜ ᱱᱚᱜᱼᱚᱭ ᱛᱟᱨᱟᱝ ᱯᱤᱠᱥᱟᱨᱴ᱾ ᱱᱚᱰᱮ ᱥᱟᱢᱵᱟᱣ ᱠᱟᱛᱮ ᱱᱚᱜᱼᱚᱭ ᱯᱷᱚᱱᱴ ᱚᱞ ᱟᱠᱟᱱᱟ, ᱱᱚᱰᱮ ᱯᱷᱚᱱᱴ ᱨᱮ ᱦᱮᱡ ᱠᱟᱛᱮ ᱱᱚᱰᱮ ᱵᱚᱱ ᱯᱮᱥᱴ ᱜᱚᱫ ᱠᱟᱠᱚᱣᱟ ᱡᱚᱛᱚ᱾ ᱯᱮᱥᱴ ᱮᱱᱟ ᱠᱚ, ᱱᱚᱰᱮ ᱡᱚᱛᱚ ᱠᱚ ᱦᱮᱡ ᱮᱱᱟ, ᱧᱮᱞ ᱠᱮᱫ ᱠᱚᱣᱟ ᱵᱚᱱ᱾ ᱛᱚ ᱫᱮᱞᱟ ᱵᱚᱱ, ᱱᱚᱣᱟ ᱠᱟᱹᱢᱤ ᱛᱟᱵᱚᱱ ᱪᱟᱵᱟᱭᱮᱱᱟ᱾ ᱱᱤᱛᱚᱜ ᱟᱵᱚᱣᱟᱜ ᱯᱤᱠᱥᱟᱨᱴ ᱵᱚᱱ ᱪᱟᱞᱟᱜᱼᱟ᱾ ᱱᱚᱜᱼᱚᱭ ᱱᱚᱣᱟ ᱠᱟᱱᱟ ᱯᱤᱠᱥᱟᱨᱴ, ᱱᱚᱜᱼᱚᱭ ᱯᱮ ᱧᱮᱞᱮᱫ ᱜᱮᱭᱟ ᱛᱟᱵᱚᱱ ᱱᱚᱰᱮ, ᱱᱚᱜᱼᱚᱭ ᱛᱚᱨᱟ ᱱᱚᱣᱟ ᱯᱤᱠᱥᱟᱨᱴ᱾ ᱛᱚ ᱱᱚᱰᱮ ᱵᱚᱱ ᱵᱚᱞᱚᱱᱟ, ᱱᱟᱥᱮᱱᱟᱜ ᱳᱯᱮᱱᱚᱜ ᱠᱟᱱᱟ ᱱᱟᱦᱟᱜ᱾ ᱮᱯᱞᱤᱠᱮᱥᱚᱱ ᱳᱯᱮᱱᱚᱜ ᱠᱟᱱ ᱛᱟᱵᱚᱱᱟ᱾ ᱱᱚᱣᱟ ᱮᱰ ᱦᱮᱡ ᱟᱠᱟᱱᱟ, ᱱᱚᱜᱼᱚᱭ ᱱᱚᱝᱠᱟ ᱦᱮᱡ ᱮᱱᱟ᱾ ᱛᱚ ᱱᱚᱰᱮ ᱠᱷᱚᱱ ᱟᱵᱚ ᱡᱟᱦᱟᱱᱟᱜ ᱯᱷᱳᱴᱳ ᱜᱮᱵᱚᱱ ᱤᱫᱤᱭᱟ᱾ ᱫᱷᱚᱨᱚ ᱡᱮ ᱱᱚᱣᱟ ᱢᱤᱫᱴᱟᱝ ᱯᱷᱳᱴᱳ ᱵᱚᱱ ᱤᱫᱤ ᱠᱮᱜᱼᱟ, ᱦᱮᱸ᱾ ᱱᱚᱰᱮ ᱯᱷᱳᱴᱳ ᱵᱚᱱ ᱤᱫᱤ ᱠᱮᱫ ᱛᱟᱵᱚᱱᱟ᱾ ᱱᱚᱰᱮ ᱠᱟᱹᱡ ᱵᱚᱱ ᱠᱨᱚᱯ ᱧᱚᱜᱟ, ᱱᱚᱣᱟ ᱵᱮᱥ ᱵᱟᱭ ᱧᱮᱞᱚᱜ ᱠᱟᱱᱟ ᱩᱱᱟᱹᱜ ᱢᱟᱨᱟᱝ᱾ ᱱᱤᱱᱟᱹᱜ ᱦᱮᱡ ᱮᱱᱟ᱾ ᱛᱚ ᱱᱚᱰᱮ ᱟᱵᱚ ᱵᱚᱱ ᱚᱞᱟ ᱡᱟᱦᱟᱱᱟᱜ ᱜᱮ᱾ ᱱᱚᱰᱮ ᱟᱵᱚ ᱤᱝᱞᱤᱥ ᱛᱮᱵᱚᱱ ᱚᱞᱟ, ᱞᱟᱲᱠᱟ ᱛᱮ ᱚᱱᱟ ᱠᱚᱱᱵᱷᱟᱨᱴᱚᱜᱼᱟ᱾ ᱡᱚᱦᱟᱨ ᱵᱚᱱ ᱚᱞ ᱠᱮᱜᱼᱟ, ᱦᱟᱱᱮ ᱚᱞ ᱮᱱᱟ᱾ ᱟᱹᱞᱤᱧ ᱥᱟᱱᱛᱟᱲ ᱛᱮᱞᱤᱧ ᱚᱞᱮᱜᱼᱟ, JOH, ᱵᱟᱝᱟ, ᱥᱚᱨᱤ, ᱟᱹᱞᱤᱧ ᱤᱝᱞᱤᱥ ᱛᱮᱞᱤᱧ ᱚᱞᱮᱜᱼᱟ, JOHAR᱾ ᱦᱟᱸᱰᱮ ᱞᱟᱲᱠᱟ ᱡᱟᱦᱟᱸ ᱟᱵᱚ ᱦᱚ ᱵᱷᱟᱥᱟ, ᱟᱵᱚ ᱡᱟᱦᱟᱱᱟᱜ ᱩᱨᱟᱝ ᱪᱤᱛᱤ ᱵᱚᱱ ᱢᱮᱱᱮᱜᱼᱟ, ᱚᱱᱟᱛᱮ ᱚᱞ ᱮᱱᱟ᱾ ᱱᱚᱜᱼᱚᱭ ᱧᱮᱞ ᱠᱮᱫ ᱛᱟᱵᱚᱱᱟᱯᱮ, ᱡᱚᱦᱟᱨ ᱚᱞ ᱮᱱᱟ᱾ ᱱᱩᱠᱩ ᱡᱚᱛᱚ ᱯᱷᱚᱱᱴ ᱱᱚᱰᱮ ᱠᱚ ᱦᱮᱡ ᱟᱠᱟᱱᱟ ᱯᱤᱠᱥᱟᱨᱴ ᱨᱮ᱾ ᱯᱤᱠᱥᱟᱨᱴ ᱞᱮᱠᱟᱱ ᱮᱯᱞᱤᱠᱮᱥᱚᱱ ᱨᱮ ᱛᱮᱦᱮᱧ ᱦᱚ ᱯᱷᱚᱱᱴ, ᱢᱟᱱᱮ 12 ᱵᱚᱨᱱᱚ ᱨᱮᱱᱟᱜ ᱯᱷᱚᱱᱴ ᱦᱮᱡ ᱮᱱᱟ᱾ ᱯᱷᱚᱱᱴ ᱡᱩᱫᱤ ᱪᱮᱧᱡᱽ ᱥᱟᱱᱟ ᱵᱤᱱᱟ, ᱢᱟᱭ ᱯᱷᱚᱱᱴ ᱵᱤᱱ ᱪᱟᱞᱟᱜᱼᱟ, ᱱᱚᱜᱼᱚᱭ ᱱᱚᱝᱠᱟ ᱱᱚᱰᱮ ᱵᱚᱱ ᱚᱞ ᱫᱟᱲᱮᱭᱟᱜᱼᱟ᱾ ᱫᱚᱦᱲᱟ ᱵᱚᱱ ᱚᱞᱟ ᱡᱚᱦᱟᱨ ᱜᱮ ᱜᱟᱛᱮ᱾ ᱵᱟᱠᱷᱟᱱ ᱵᱟᱯᱮ ᱵᱩᱡᱷᱟᱹᱣ ᱫᱟᱲᱮᱭᱟᱜ ᱠᱟᱱᱟ, ᱴᱷᱤᱠ ᱜᱮᱭᱟ, ᱟᱵᱚ ᱱᱚᱰᱮ ᱟᱵᱚᱣᱟᱜ ᱤᱭᱟᱹ ᱵᱚᱱ ᱪᱮᱧᱡᱽ ᱠᱟᱜᱼᱟ᱾ ᱱᱚᱰᱮ ᱯᱤᱠᱥᱟᱨᱴ ᱯᱷᱚᱱᱴ, ᱯᱤᱠᱥᱟᱨᱴ ᱯᱷᱚᱱᱴ ᱞᱮᱠᱷᱟᱱ ᱱᱚᱣᱟ ᱦᱤᱱᱫᱤᱭᱮᱱᱟ, ᱱᱚᱜᱼᱚᱭ ᱡᱚᱦᱟᱨ ᱦᱮᱡ ᱮᱱᱟ, ᱡᱚᱦᱟᱨ ᱜᱮ ᱜᱟᱛᱮ, ᱡᱚᱦᱟᱨ ᱜᱮ ᱜᱟᱛᱮ ᱚᱞ ᱠᱮᱜᱼᱟ ᱵᱚᱱ᱾ ᱚᱱᱟ ᱚᱞ ᱮᱱ ᱛᱟᱭᱚᱢ ᱟᱵᱚ ᱱᱚᱰᱮ ᱯᱞᱟᱥ ᱨᱮ ᱪᱟᱞᱟᱣ ᱠᱟᱛᱮ ᱢᱟᱭ ᱯᱷᱚᱱᱴ, ᱢᱟᱭ ᱯᱷᱚᱱᱴ ᱢᱮᱱ ᱞᱮᱠᱷᱟᱱ ᱡᱟᱦᱟᱸ ᱛᱤᱱᱟᱹᱜ ᱢᱮᱱᱟᱜᱼᱟ ᱡᱚᱛᱚ᱾ ᱱᱚᱰᱮ ᱠᱷᱚᱱ ᱟᱵᱚ ᱯᱷᱚᱱᱴ ᱚᱠᱟ ᱞᱮᱠᱟᱱᱟᱜ ᱵᱚᱱ ᱠᱩᱥᱤᱭᱟᱜ ᱠᱟᱱᱟ ᱚᱱᱠᱟᱱᱟᱜ ᱵᱚᱱ ᱤᱭᱩᱡᱟ᱾ ᱠᱟᱞᱟᱨ ᱟᱵᱚᱱ, ᱱᱚᱜᱼᱚᱭ ᱠᱟᱞᱟᱨ ᱨᱮᱱᱟᱜ ᱵᱮᱠᱜᱨᱟᱣᱩᱱᱰ ᱛᱟᱞᱟ ᱨᱮᱵᱚᱱ ᱫᱚᱦᱚᱭᱟ ᱦᱩᱱᱟᱹᱝ ᱟᱨᱟᱜ, ᱟᱨᱟᱜ ᱱᱚᱝᱠᱟ ᱦᱤᱡᱩᱜᱼᱟ, ᱥᱟᱥᱟᱝ ᱱᱚᱝᱠᱟ ᱦᱤᱡᱩᱜᱼᱟ᱾ ᱢᱟᱱᱮ ᱚᱠᱟ ᱞᱮᱠᱟᱱ ᱯᱷᱚᱱᱴ ᱪᱚ ᱱᱟᱦᱟᱜ ᱟᱵᱚ ᱵᱚᱱ ᱠᱩᱥᱤᱭᱟᱜ ᱠᱟᱱᱟ᱾ ᱱᱚᱜᱼᱚᱭ ᱡᱚᱦᱟᱨ ᱜᱮ ᱜᱟᱛᱮ, ᱱᱚᱜᱼᱚᱭ ᱱᱚᱝᱠᱟ ᱚᱞ ᱮᱱᱟ ᱞᱟᱲᱠᱟᱛᱮ, ᱟᱵᱚ ᱦᱚ ᱯᱷᱚᱱᱴ ᱛᱮ᱾ ᱱᱚᱜᱼᱚᱭ ᱛᱤᱱᱟᱹᱜ ᱪᱮᱦᱨᱟ᱾ ᱱᱚᱰᱮ ᱠᱷᱚᱱ ᱟᱵᱚ ᱱᱚᱣᱟ ᱵᱚᱱ ᱥᱮᱵᱷ ᱫᱟᱲᱮᱭᱟᱜᱼᱟ᱾ ᱱᱚᱣᱟ ᱪᱮᱫ ᱢᱮᱥᱮᱡᱽ ᱠᱚ ᱮᱰᱵᱷᱟᱨᱴᱟᱭᱤᱡᱽ ᱦᱤᱡᱩᱜ ᱠᱟᱱᱟ, ᱱᱚᱰᱮ ᱵᱚᱱ ᱥᱮᱵᱷ ᱫᱟᱲᱮᱭᱟᱜᱼᱟ᱾ ᱱᱚᱰᱮ ᱥᱮᱵᱷ ᱮᱱ ᱠᱷᱚᱱ ᱱᱚᱰᱮ ᱵᱚᱱ ᱧᱮᱞ ᱫᱟᱲᱮᱭᱟᱜᱼᱟ ᱜᱮᱞᱟᱨᱤ ᱨᱮ, ᱟᱨ ᱚᱱᱟ ᱟᱵᱚ ᱜᱟᱛᱮ ᱠᱚᱦᱚᱸ ᱵᱚᱱ ᱴᱨᱟᱱᱥᱯᱷᱟᱨ ᱫᱟᱲᱮᱭᱟᱠᱚᱣᱟ᱾ ᱱᱚᱜᱼᱚᱭ ᱧᱮᱞ ᱛᱟᱵᱚᱱ ᱯᱮ, ᱞᱟᱲᱠᱟ ᱛᱮ ᱚᱞ ᱮᱱᱟ ᱯᱷᱳᱴᱳ ᱨᱮ, ᱟᱵᱚ ᱩᱨᱟᱝ ᱪᱤᱠᱤ ᱛᱮ᱾ ᱛᱚ ᱱᱚᱝᱠᱟ ᱜᱮ ᱟᱹᱰᱤ ᱜᱟᱱ ᱟᱭᱢᱟ ᱯᱷᱚᱱᱴ ᱢᱮᱱᱟᱜᱼᱟ, ᱡᱚᱛᱚ ᱵᱚᱱ ᱤᱭᱩᱡᱽ ᱫᱟᱲᱮᱭᱟᱠᱚᱣᱟ, ᱱᱟᱯᱟᱭ ᱱᱟᱯᱟᱭ ᱯᱷᱚᱱᱴ᱾ ᱛᱚ ᱥᱟᱱᱟᱢ ᱵᱚᱭᱦᱟ ᱢᱤᱥᱨᱟ ᱠᱚ, ᱡᱟᱦᱟᱸ ᱵᱚᱱ ᱧᱮᱞᱮᱫ ᱱᱚᱣᱟ ᱵᱷᱤᱰᱤᱭᱳ, ᱯᱟᱞᱮᱱ ᱯᱮ ᱵᱟᱰᱟᱭ ᱠᱮᱜᱼᱟ ᱚᱠᱟ ᱞᱮᱠᱟ ᱛᱮᱦᱮᱧ ᱟᱵᱚ ᱦᱚ ᱵᱷᱤᱰᱤᱭᱳ, ᱥᱚᱨᱤ, ᱱᱚᱣᱟ ᱦᱚ ᱞᱮᱝᱜᱩᱭᱮᱡᱽ ᱪᱮ ᱩᱨᱟᱝ ᱪᱤᱠᱤ ᱢᱳᱵᱟᱭᱤᱞ ᱮᱯᱞᱤᱠᱮᱥᱚᱱ ᱯᱤᱠᱥᱟᱨᱴ ᱨᱮ ᱤᱭᱩᱡᱽ ᱠᱟᱛᱮ ᱯᱷᱳᱴᱳ ᱨᱮ ᱱᱟᱯᱟᱭ ᱪᱮᱦᱨᱟ ᱵᱚᱱ ᱚᱞ ᱫᱟᱲᱮᱭᱟᱜᱼᱟ᱾ ᱛᱚ ᱱᱚᱣᱟ ᱧᱮᱞ ᱠᱮᱫ ᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱱᱚᱣᱟ ᱯᱚᱨᱮ ᱟᱨᱦᱚᱸ ᱫᱚᱥᱟᱨ ᱫᱷᱟᱣ ᱟᱯᱮ ᱠᱚ ᱞᱟᱹᱜᱤᱫ ᱵᱷᱤᱰᱤᱭᱳ ᱥᱟᱯᱲᱟᱣ ᱟᱵᱚᱱ ᱠᱟᱱᱟ ᱱᱩᱭ ᱫᱩᱞᱟᱹᱲ ᱫᱟᱨᱭᱟ, ᱡᱮ ᱦᱚ ᱞᱤᱯᱤ, ᱡᱮ ᱱᱚᱣᱟ ᱩᱨᱟᱝ ᱪᱤᱠᱤ ᱛᱮ ᱢᱳᱵᱟᱭᱤᱞ ᱨᱮ ᱪᱮᱫ ᱞᱮᱠᱟ ᱵᱚᱱ ᱚᱞᱟ, ᱚᱠᱟ ᱞᱮᱠᱟ ᱢᱟᱱᱮ ᱠᱤᱵᱳᱨᱰ ᱤᱭᱩᱡᱩᱜᱼᱟ, ᱚᱱᱟ ᱠᱚ ᱡᱚᱛᱚ ᱨᱮᱱᱟᱜ ᱴᱮᱠᱱᱤᱠᱟᱞ ᱵᱷᱤᱰᱤᱭᱳ ᱟᱯᱮ ᱥᱟᱱᱟᱢ ᱠᱚᱭ ᱩᱫᱩᱜ ᱥᱚᱫᱚᱨ ᱟᱵᱚᱱᱟ᱾ ᱛᱚ ᱴᱷᱤᱠ ᱜᱮᱭᱟ, ᱢᱟ ᱱᱩᱭ ᱟᱵᱚ ᱫᱩᱞᱟᱹᱲ ᱫᱚᱨᱭᱟ ᱵᱤᱫᱟᱹᱭ ᱤᱫᱤᱭᱮᱜᱼᱟ᱾ ᱟᱨᱦᱚᱸ ᱱᱚᱝᱠᱟ ᱜᱮ ᱟᱯᱮ ᱠᱚ ᱥᱟᱢᱟᱝ ᱨᱮ ᱱᱟᱣᱟ ᱱᱟᱣᱟ ᱜᱮᱭᱟᱱ ᱥᱟᱵ ᱠᱟᱛᱮ ᱦᱤᱡᱩᱜ ᱛᱟᱵᱚᱱᱟ᱾ ᱢᱟ ᱡᱚᱦᱟᱨ ᱥᱟᱱᱟᱢ ᱠᱚ ᱛᱟᱞᱟᱨᱮ ᱞᱟᱥᱟᱲᱦᱮᱫ ᱥᱟᱹᱜᱩᱱ ᱡᱚᱦᱟᱨ, ᱵᱤᱫᱟᱹᱭ ᱡᱚᱦᱟᱨ᱾